ᱡᱚᱦᱟᱨ ᱫᱤᱱᱟᱹᱢ ᱴᱤᱵᱷᱤ ᱨᱮ ᱛᱮᱦᱮᱧᱟᱜ ᱫᱟᱢᱟᱱ ᱫᱟᱢᱟᱱ ᱠᱷᱚᱵᱚᱨ ᱛᱮᱧ ᱥᱮᱴᱮᱨᱮᱱᱟ ᱤᱧ ᱜᱮ ᱥᱚᱨᱮᱱ ᱥᱤᱯᱟᱹᱦᱤ᱾ ᱪᱚᱞᱚ ᱱᱤᱛ ᱫᱚ ᱫᱟᱢᱟᱱ ᱠᱷᱚᱵᱚᱨ ᱦᱩᱰᱤᱧ ᱛᱮ᱾ ᱯᱟᱱᱰᱩᱣᱟ ᱢᱩᱞᱩᱠ ᱯᱟᱨᱜᱟᱱᱟ ᱵᱟᱵᱟ ᱵᱤᱯᱩᱞ ᱦᱟᱸᱥᱫᱟ ᱟᱹᱭᱩᱨ ᱛᱮ ᱥᱚᱨᱟᱭ ᱛᱤᱱ ᱱᱟ ᱯᱤᱲ ᱨᱮ ᱟᱹᱨᱩ ᱯᱷᱮᱨᱟᱣ ᱥᱮ ᱠᱮᱴᱮᱡ ᱨᱩᱣᱟᱹᱲ ᱠᱟᱹᱢᱤ ᱦᱚᱨᱟ ᱦᱩᱭ ᱥᱟᱹᱛ ᱮᱱᱟ᱾ 3 ᱚᱠᱴᱳᱵᱚᱨ ᱵᱷᱚᱵᱚᱱᱤᱯᱩᱨ ᱩᱯᱚᱱᱤᱨᱵᱟᱪᱚᱱ ᱜᱚᱱᱚᱱᱟ ᱦᱩᱭ ᱥᱟᱹᱛ ᱮᱱᱟ, ᱡᱟᱦᱟᱸ ᱫᱚ ᱥᱟᱸᱜᱮ ᱵᱷᱳᱴ ᱧᱟᱢ ᱠᱟᱛᱮ ᱢᱟᱱᱚᱱᱤᱭᱟᱹ ᱢᱚᱢᱚᱛᱟ ᱵᱚᱱᱫᱳᱯᱟᱫᱽᱫᱷᱟᱭ ᱡᱤᱛᱠᱟᱹᱨ ᱮᱱᱟᱭ, ᱡᱟᱦᱟᱸ ᱫᱚ ᱢᱤᱫ ᱢᱟᱨᱟᱝ ᱨᱮᱠᱚᱨᱰ ᱛᱤᱸᱜᱩᱭᱮᱱᱟ᱾ ᱱᱤᱛ ᱫᱚ ᱫᱟᱢᱟᱱ ᱠᱷᱚᱵᱚᱨ ᱢᱟᱲᱟᱝ ᱛᱮ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱟᱹᱭᱩᱨ ᱥᱩᱛᱩᱜ ᱛᱮ ᱥᱚᱨᱟᱭ ᱛᱤᱱ ᱱᱟ ᱯᱤᱲ ᱨᱮ ᱟᱹᱨᱩ ᱯᱷᱮᱨᱟᱣ ᱥᱮ ᱠᱮᱴᱮᱡ ᱨᱩᱣᱟᱹᱲ ᱛᱟᱞᱟᱛᱮ ᱢᱟᱹᱡᱷᱤ ᱯᱟᱨᱜᱟᱱᱟ ᱵᱟᱵᱟ ᱠᱚ ᱟᱢᱟᱜ ᱮᱢᱟᱱ ᱫᱟᱢᱟᱱ ᱫᱟᱢᱟᱱ ᱠᱟᱛᱷᱟ ᱠᱚ ᱢᱮᱱ ᱥᱚᱫᱚᱨ ᱠᱮᱫᱟ᱾ ᱪᱚᱞᱚ ᱪᱮᱫ ᱠᱚ ᱢᱮᱱᱫᱟ ᱟᱸᱡᱚᱢ ᱟᱵᱚᱱ᱾ ᱥᱟᱶᱛᱟ ᱨᱮᱱᱟᱜ ᱮᱠᱫᱚᱢ ᱟᱹᱰᱤ ᱜᱟᱹᱦᱤᱨ ᱨᱮᱱᱟᱜ ᱠᱟᱹᱢᱤ ᱥᱮ ᱜᱟᱹᱦᱤᱨ ᱨᱮᱱᱟᱜ ᱩᱭᱦᱟᱹᱨ ᱫᱚ ᱟᱛᱳ ᱨᱮᱱ ᱢᱟᱹᱡᱷᱤ ᱵᱟᱵᱟ ᱛᱟᱠᱚ ᱜᱮ ᱠᱚ ᱠᱟᱹᱢᱤᱭ ᱜᱮᱭᱟ᱾ ᱟᱫᱚ ᱛᱮᱦᱮᱧ ᱱᱚᱜᱼᱚ ᱱᱚᱝᱠᱟᱱ ᱠᱟᱹᱢᱤ ᱡᱮ ᱢᱟᱹᱡᱷᱤ ᱵᱟᱵᱟ ᱛᱟᱠᱚ ᱠᱚ ᱠᱟᱹᱢᱤᱭᱮᱫᱟ ᱟᱛᱳ ᱨᱮ, ᱟᱫᱚ ᱱᱚᱣᱟ ᱠᱚᱫᱚ ᱡᱮ ᱱᱤᱛᱚᱜ ᱠᱚ ᱠᱟᱹᱢᱤᱭᱮᱫᱟ ᱥᱮ ᱱᱤᱛᱚᱜ ᱜᱮ ᱱᱩᱠᱩ ᱚᱱᱟ ᱨᱮᱱᱟᱜ ᱥᱤᱥᱴᱮᱢ ᱫᱚᱠᱚ ᱵᱟᱲᱟᱭ ᱧᱟᱢ ᱠᱮᱜᱼᱟ ᱫᱚ ᱵᱟᱝᱟ᱾ ᱱᱚᱣᱟ ᱫᱚ ᱟᱹᱰᱤ ᱦᱟᱯᱲᱟᱢ ᱠᱚᱣᱟᱜ ᱡᱩᱜᱽ ᱠᱷᱚᱱ ᱜᱮ ᱢᱮᱱᱟᱜᱼᱟ᱾ ᱟᱨ ᱛᱮᱦᱮᱧ ᱡᱟᱦᱟᱸᱭ ᱟᱛᱳ ᱨᱮᱱ ᱢᱟᱹᱡᱷᱤ ᱵᱟᱵᱟ, ᱜᱚᱰᱮᱛ ᱵᱟᱵᱟ, ᱯᱟᱨᱟᱱᱤᱠ ᱵᱟᱵᱟ, ᱱᱟᱭᱠᱮ ᱵᱟᱵᱟ, ᱱᱩᱠᱩ ᱡᱮ ᱢᱚᱬᱮ ᱜᱚᱴᱟᱝ ᱵᱟᱵᱟ ᱡᱚᱱ ᱡᱮ ᱟᱛᱳ ᱨᱮᱠᱚ ᱠᱟᱹᱢᱤᱭᱟ, ᱡᱟᱱᱟᱢ ᱠᱷᱚᱱᱟᱜ ᱪᱷᱩᱛ ᱪᱷᱟᱹᱴᱭᱟᱹᱨ, ᱪᱟᱪᱚ ᱪᱷᱟᱹᱴᱭᱟᱹᱨ, ᱵᱤᱦᱟᱹ ᱵᱟᱯᱞᱟ, ᱜᱚᱡ ᱜᱩᱨ, ᱟᱫᱚ ᱱᱚᱣᱟ ᱠᱟᱹᱢᱤ ᱠᱚᱫᱚ ᱮᱠᱢᱟᱛᱨᱚ ᱯᱷᱮᱰᱟᱛ ᱠᱷᱚᱱ ᱜᱮ ᱱᱚᱣᱟ ᱨᱮᱫᱚ ᱠᱚ ᱫᱩᱲᱩᱵᱟ ᱥᱮ ᱠᱚ ᱨᱚᱲᱟ ᱥᱮ ᱠᱚ ᱜᱟᱞᱚᱪᱟ ᱥᱮ ᱠᱚ ᱟᱪᱟᱨᱟ ᱠᱚ ᱥᱮ ᱠᱚ ᱵᱤᱪᱟᱹᱨᱟ ᱠᱚ, ᱱᱚᱣᱟ ᱠᱚᱫᱚ ᱮᱠᱫᱚᱢ ᱛᱮ ᱢᱟᱱᱮ ᱟᱛᱳ ᱨᱮᱱ ᱢᱟᱹᱡᱷᱤ ᱵᱟᱵᱟ ᱛᱟᱠᱚ᱾ ᱡᱟᱦᱟᱸ ᱠᱷᱟᱹᱛᱤᱨ ᱛᱮᱦᱮᱧ ᱥᱤᱢᱞᱟᱜᱚᱲ ᱵᱷᱤᱴᱟᱥᱤᱴ ᱯᱤᱲ ᱜᱚᱰᱮᱛ ᱠᱷᱚᱱᱟᱜ, ᱯᱟᱦᱴᱟ ᱠᱷᱚᱱᱟᱜ ᱛᱮᱦᱮᱧ ᱟᱛᱳ ᱴᱚᱞᱟ ᱨᱮ ᱡᱟᱦᱟᱸᱭ ᱢᱟᱹᱡᱷᱤ ᱵᱟᱵᱟ ᱛᱟᱠᱚ ᱱᱚᱝᱠᱟ ᱠᱟᱹᱢᱤ ᱨᱮ ᱯᱟᱴᱟ ᱨᱮᱠᱚ ᱛᱤᱸᱜᱩ ᱟᱠᱟᱫ ᱯᱮᱭᱟ, ᱤᱧᱟᱝ ᱯᱟᱦᱴᱟ ᱠᱷᱚᱱᱟᱜ ᱵᱟᱨ ᱛᱤ ᱛᱮ ᱢᱟᱹᱱᱟᱱ ᱡᱚᱦᱟᱨ᱾ ᱥᱮᱣᱨᱟ ᱨᱮᱱᱟᱜ ᱠᱟᱹᱢᱤ, ᱥᱮᱣᱨᱟ ᱤᱫᱤ ᱠᱟᱛᱮ ᱵᱟᱧᱪᱟᱣ, ᱥᱮᱣᱨᱟ ᱨᱮᱱᱟᱜ ᱱᱟᱯᱟᱭ ᱞᱮᱠᱟᱱ ᱠᱟᱹᱢᱤ, ᱮᱠᱢᱟᱛᱨᱚ ᱱᱟᱯᱟᱭ ᱞᱮᱠᱟᱛᱮ ᱛᱚᱧᱪᱷᱚ ᱨᱮᱱᱟᱜ ᱡᱩᱫᱤ ᱵᱟᱰᱟᱭ ᱨᱮᱱᱟᱜ ᱛᱟᱦᱮᱱ ᱛᱟᱠᱚ ᱠᱷᱟᱱ, ᱤᱧ ᱫᱩᱧ ᱢᱚᱱᱮᱭᱟ, ᱛᱮᱦᱮᱧ ᱟᱛᱳ ᱨᱮᱱ ᱢᱟᱹᱡᱷᱤ ᱵᱟᱵᱟ ᱛᱟᱠᱚ ᱛᱮᱦᱮᱧ ᱡᱟᱦᱟᱸᱭ ᱠᱚ ᱠᱟᱹᱢᱤ ᱠᱟᱱᱟ, ᱥᱮ ᱚᱱᱟ ᱯᱟᱴᱟ ᱨᱮᱠᱚ ᱛᱤᱸᱜᱩ ᱟᱠᱟᱫ ᱠᱚᱣᱟ ᱵᱚᱱ, ᱤᱧ ᱫᱩᱧ ᱢᱚᱱᱮᱭᱟ ᱩᱱᱠᱩ ᱴᱷᱮᱱ ᱜᱮ ᱱᱚᱣᱟ ᱠᱚ ᱠᱟᱛᱷᱟ ᱫᱚ ᱛᱩᱢᱟᱹᱞ ᱠᱟᱛᱮ ᱧᱟᱢᱚᱜᱼᱟ᱾ ᱢᱮᱱᱠᱷᱟᱱ ᱟᱞᱮ ᱫᱚ ᱛᱮᱦᱮᱧ ᱯᱤᱲ ᱯᱟᱦᱴᱟ ᱨᱮᱠᱚ ᱜᱚᱰᱮᱛ ᱟᱠᱟᱫ ᱞᱮᱭᱟ, ᱥᱮ ᱠᱚ ᱯᱟᱨᱜᱟᱱᱟ ᱟᱠᱟᱫ ᱞᱮᱭᱟ, ᱟᱞᱮ ᱴᱷᱮᱱ ᱫᱚ ᱩᱱᱟᱹᱜ ᱜᱟᱱ ᱫᱚ ᱵᱟᱹᱱᱩᱜᱼᱟ᱾ ᱛᱮᱦᱮᱧ ᱥᱮᱣᱨᱟ ᱨᱮᱱᱟᱜ ᱡᱩᱫᱤ ᱵᱚᱱ ᱯᱟᱸᱡᱟᱭ ᱠᱷᱟᱱ, ᱥᱮ ᱡᱩᱫᱤ ᱵᱚᱱ ᱜᱟᱞᱚᱪᱟᱜ ᱠᱷᱟᱱ, ᱥᱮ ᱡᱩᱫᱤ ᱠᱟᱹᱴᱤᱡ ᱵᱚᱱ ᱟᱪᱟᱨᱟᱜ ᱠᱷᱟᱱ, ᱵᱤᱪᱟᱹᱨᱟᱜ ᱠᱷᱟᱱ ᱵᱚᱱ, ᱟᱵᱚᱱᱟᱜ ᱫᱷᱚᱨᱚᱢ ᱨᱮᱱᱟᱜ ᱤᱫᱤ ᱠᱟᱛᱮ ᱮᱠᱢᱟᱛᱨᱚ ᱱᱚᱣᱟ ᱨᱮᱱᱟᱜ ᱩᱴᱤ ᱩᱴᱤ ᱮᱵᱚᱝ ᱱᱟᱯᱟᱭ ᱞᱮᱠᱟᱛᱮ ᱵᱟᱰᱟᱭ ᱢᱮᱱᱟᱜ ᱛᱟᱠᱚᱣᱟ ᱥᱮ ᱠᱚ ᱞᱟᱹᱭ ᱫᱟᱲᱮᱭᱟᱜᱼᱟ, ᱩᱱᱠᱩ ᱫᱚᱠᱚ ᱦᱩᱭᱩᱜ ᱠᱟᱱᱟ ᱟᱛᱳ ᱨᱮᱱ ᱢᱟᱹᱡᱷᱤ ᱵᱟᱵᱟ, ᱢᱚᱬᱮ ᱢᱟᱯᱟᱡᱷᱤ᱾ ᱟᱫᱚ ᱱᱚᱰᱮ ᱡᱮ ᱱᱤᱛᱚᱜ ᱵᱚᱨᱛᱚᱢᱟᱱ ᱨᱮ ᱫᱤᱥᱟᱹᱜ ᱠᱟᱱᱟ ᱥᱮ ᱱᱟᱦᱟᱜ ᱨᱮ ᱪᱮᱫ ᱫᱤᱥᱟᱹᱜ ᱠᱟᱱᱟ, ᱟᱫᱚ ᱛᱮᱦᱮᱧᱟᱜ ᱡᱟᱦᱟᱸ ᱜᱟᱞᱚᱪ ᱤᱫᱤ ᱠᱟᱛᱮ ᱢᱟᱹᱡᱷᱤ ᱵᱟᱵᱟ ᱛᱟᱠᱚ ᱢᱤᱫ ᱵᱟᱨ ᱠᱟᱛᱷᱟ, ᱛᱮᱦᱮᱧ ᱛᱤᱢᱱᱟ ᱥᱚᱨᱟᱭ ᱯᱤᱲ ᱨᱤᱱᱤᱡ ᱯᱟᱨᱜᱟᱱᱟᱭ ᱨᱚᱲᱮ ᱫᱚᱦᱚ ᱦᱚᱪᱚ ᱠᱮᱫ ᱠᱚᱣᱟ ᱥᱮ ᱞᱟᱹᱭ ᱞᱟᱹᱜᱤᱫ ᱮ ᱱᱮᱦᱚᱨᱟᱫ ᱠᱚᱣᱟ᱾ ᱟᱫᱚ ᱚᱱᱠᱟ ᱵᱷᱟᱵᱽ ᱫᱚ ᱟᱛᱳ ᱨᱮᱱ ᱢᱟᱹᱡᱷᱤ ᱵᱟᱵᱟ ᱛᱟᱠᱚ ᱫᱚ ᱵᱟᱠᱚ ᱞᱟᱹᱭ ᱞᱟᱹᱜᱤᱫᱚᱜ ᱠᱟᱱᱟ᱾ ᱦᱚᱭᱛᱚ ᱵᱟᱰᱟᱭ ᱢᱮᱱᱟᱜ ᱛᱟᱭᱟ ᱞᱟᱹᱭ ᱞᱮᱠᱟᱱᱟᱜ, ᱟᱫᱚᱭ ᱞᱟᱹᱭ ᱫᱟᱭ ᱥᱮ ᱟᱭᱟᱜ ᱢᱚᱱᱮ ᱛᱮᱜᱮ ᱩᱭᱦᱟᱹᱨᱮᱫ ᱛᱟᱭᱟᱭ ᱟᱨ ᱚᱱᱛᱚᱨ ᱡᱤᱣᱤ ᱛᱩᱱᱩᱢᱮᱫ ᱛᱟᱭᱟ ᱟᱨ ᱪᱟᱯᱚᱭᱮᱫ ᱛᱟᱭᱟ᱾ ᱡᱩᱫᱤ ᱛᱮᱦᱮᱧᱟᱜ ᱤᱧ ᱡᱟᱦᱟᱸ ᱟᱛᱳ ᱨᱮ ᱪᱷᱟᱹᱴᱭᱟᱹᱨ ᱞᱮᱠᱟᱛᱮ ᱥᱮ ᱡᱟᱱᱟᱢ ᱪᱷᱩᱛ ᱞᱮᱠᱟᱛᱮ ᱥᱮ ᱵᱤᱦᱟᱹ ᱵᱟᱯᱞᱟᱧ ᱠᱟᱹᱢᱤᱭᱮᱫᱟ ᱟᱨ ᱵᱷᱟᱸᱰᱟᱱ ᱨᱮᱱᱟᱜ ᱦᱚᱧ ᱠᱟᱹᱢᱤᱭᱮᱫᱟ, ᱤᱧᱟᱹᱜ ᱟᱛᱳ ᱨᱮ ᱡᱟᱦᱟᱸ ᱞᱮᱠᱟ ᱜᱤᱧ ᱠᱟᱹᱢᱤᱭᱮᱫ, ᱟᱫᱚ ᱡᱩᱫᱤ ᱛᱮᱦᱮᱧ ᱱᱚᱰᱮᱧ ᱞᱟᱹᱭ ᱥᱚᱫᱚᱨ ᱛᱤᱧᱟ, ᱦᱚᱭᱛᱚ ᱡᱷᱚᱛᱚ ᱠᱚ ᱟᱸᱡᱚᱢ ᱪᱟᱵᱟᱭ ᱛᱤᱧᱟ᱾ ᱟᱫᱚ ᱱᱚᱜᱼᱚ ᱱᱚᱣᱟ ᱩᱭᱦᱟᱹᱨ ᱠᱟᱛᱮ ᱜᱮ ᱦᱚᱭᱛᱚ ᱩᱱᱠᱩ ᱫᱚ ᱵᱟᱠᱚ ᱞᱟᱹᱭ ᱞᱟᱹᱜᱤᱫᱚᱜ ᱠᱟᱱᱟ᱾ ᱱᱚᱣᱟ ᱫᱚ ᱤᱧᱟᱹᱜ ᱫᱤᱥ ᱦᱩᱫᱤᱥ ᱠᱟᱛᱷᱟᱧ ᱞᱟᱹᱭᱮᱫᱟ᱾ ᱡᱩᱫᱤ ᱟᱯᱮ ᱨᱮᱱ ᱟᱢᱟᱝ ᱟᱛᱳ ᱨᱮᱱ ᱟᱭᱳ ᱦᱚᱲ ᱛᱟᱠᱚ, ᱟᱢᱟᱝ ᱟᱛᱳ ᱨᱮᱱ ᱦᱚᱱ ᱠᱚ, ᱦᱚᱯᱚᱱ ᱠᱚ, ᱵᱟᱹᱦᱩ ᱠᱚ, ᱵᱤᱴᱤ ᱠᱚ ᱡᱩᱫᱤ ᱱᱟᱯᱟᱭ ᱞᱮᱠᱟᱛᱮ ᱱᱚᱣᱟ ᱠᱟᱛᱷᱟ ᱡᱩᱫᱤ ᱟᱹᱯᱩᱧ ᱡᱩᱫᱤ ᱵᱟᱢ ᱮᱯᱮᱢ ᱪᱟᱯᱟᱞᱟ, ᱛᱟᱦᱚᱞᱮ ᱟᱢ ᱦᱚᱸ ᱟᱹᱯᱩᱧ ᱢᱚᱱᱮᱢ ᱫᱚᱦᱚ ᱠᱟᱜᱼᱟ, ᱟᱢ ᱥᱮᱫ ᱟᱹᱵᱤᱱ ᱦᱚᱸ ᱢᱚᱱᱮ ᱵᱤᱱ ᱫᱚᱦᱚ ᱠᱟᱜᱼᱟ᱾ ᱱᱟᱯᱟᱭ ᱞᱮᱠᱟ ᱫᱚ ᱩᱱᱤ ᱠᱤᱢᱤᱱ, ᱩᱱᱤ ᱟᱭᱳ ᱦᱚᱲ ᱟᱨ ᱩᱱᱤ ᱠᱩᱲᱤ ᱜᱤᱫᱽᱨᱟᱹ ᱥᱮ ᱩᱱᱤ ᱢᱟᱹᱭ ᱜᱤᱫᱽᱨᱟᱹ ᱥᱮ ᱩᱱᱤ ᱵᱟᱹᱵᱩ ᱜᱤᱫᱽᱨᱟᱹ ᱥᱮ ᱩᱱᱤ ᱵᱷᱟᱭᱯᱳ ᱜᱤᱫᱽᱨᱟᱹ ᱟᱫᱚ ᱢᱟᱹᱱ ᱞᱮᱠᱟ ᱢᱟᱹᱡᱷᱤ ᱢᱮᱱᱛᱮ ᱫᱚ ᱵᱟᱭ ᱢᱚᱱᱮ ᱢᱮᱭᱟ᱾ ᱟᱫᱚ ᱡᱟᱭᱦᱳᱠ ᱢᱟᱹᱡᱷᱤ ᱵᱟᱵᱟ, ᱟᱯᱮ ᱤᱫᱤ ᱥᱮᱫ ᱠᱟᱛᱮ ᱚᱱᱛᱮ ᱜᱮ ᱠᱟᱛᱷᱟ ᱫᱚ ᱠᱟᱹᱴᱤᱡ ᱠᱚᱸᱰᱮᱞ ᱪᱟᱞᱟᱜ ᱠᱟᱱ ᱛᱤᱧᱟ, ᱡᱟᱦᱟᱱᱟᱜ ᱟᱞᱚᱯᱮ ᱢᱚᱱᱮᱭ ᱛᱟᱵᱚᱱᱟ, ᱚᱱᱟ ᱞᱟᱹᱜᱤᱫ ᱛᱮ ᱱᱮᱦᱚᱨ ᱟᱯᱮ ᱴᱷᱮᱱᱤᱧ ᱠᱷᱚᱡᱚᱜᱚᱜ ᱠᱟᱱᱟ᱾ ᱢᱟᱹᱡᱷᱤ ᱵᱟᱵᱟ ᱛᱟᱠᱚ ᱴᱷᱮᱱ ᱤᱧᱟᱹᱜ ᱢᱤᱫᱴᱟᱝ ᱜᱮ ᱱᱮᱦᱚᱨ ᱛᱤᱧ, ᱥᱤᱢᱞᱟᱜᱚᱲ ᱵᱷᱤᱴᱟᱥᱤᱱ ᱯᱤᱲ ᱜᱚᱰᱮᱛ ᱠᱷᱚᱱᱟᱜ ᱟᱛᱳ ᱨᱮ ᱡᱟᱦᱟᱸᱭ ᱢᱟᱹᱡᱷᱤ ᱵᱟᱵᱟ ᱛᱟᱠᱚ ᱢᱮᱱᱟᱜ ᱠᱟᱜ ᱯᱮᱭᱟ, ᱟᱛᱳ ᱨᱮᱱᱟᱜ ᱱᱟᱯᱟᱭ ᱞᱮᱠᱟᱛᱮ ᱟᱛᱳ ᱨᱮᱱᱟᱜ ᱠᱟᱹᱢᱤ ᱦᱚᱨᱟ ᱟᱨ ᱟᱛᱳ ᱡᱩᱫᱤ ᱱᱟᱯᱟᱭ ᱞᱮᱠᱟᱛᱮ ᱯᱚᱨᱤᱠᱟᱴᱷᱟᱢᱳ ᱡᱩᱫᱤ ᱯᱮ ᱛᱮᱭᱟᱨ ᱠᱷᱟᱱ, ᱮᱠᱢᱟᱛᱨᱚ ᱟᱛᱳ ᱨᱮᱱ ᱢᱟᱹᱡᱷᱤ ᱵᱟᱵᱟ, ᱚᱱᱟ ᱥᱟᱶᱛᱮ ᱟᱡ ᱨᱮᱱ ᱢᱚᱬᱮ ᱢᱟᱯᱟᱡᱷᱤ, ᱱᱩᱠᱩ ᱜᱮ ᱱᱟᱯᱟᱭ ᱞᱮᱠᱟᱛᱮ ᱚᱱᱟ ᱟᱛᱳ ᱠᱚ ᱥᱟᱪᱞᱟᱣ ᱫᱟᱲᱮᱭᱟᱜᱼᱟ᱾ ᱟᱨ ᱚᱱᱟ ᱟᱛᱳ ᱨᱮᱱ ᱟᱭᱳ ᱦᱚᱲ ᱛᱟᱠᱚ ᱥᱟᱶᱛᱮ ᱡᱩᱣᱟᱹᱱ ᱠᱚᱲᱟ, ᱟᱨ ᱡᱩᱣᱟᱹᱱ ᱠᱚᱲᱟ ᱥᱟᱶᱛᱮ ᱦᱚᱯᱚᱱ ᱵᱟ ᱛᱟᱠᱚ ᱞᱮᱠᱟᱱ ᱛᱮ ᱞᱟᱹᱴᱩ ᱦᱚᱲ, ᱩᱱᱠᱩ ᱜᱮ ᱱᱟᱯᱟᱭ ᱞᱮᱠᱟᱛᱮ ᱠᱟᱛᱷᱟ ᱞᱟᱹᱭ ᱞᱮᱠᱟᱱ, ᱛᱷᱩᱛᱤ ᱞᱮᱠᱟᱱ ᱠᱟᱛᱷᱟ ᱫᱚᱠᱚ ᱴᱷᱤᱠᱟᱹ ᱵᱩᱴᱟᱹ ᱠᱚ ᱥᱮᱬᱟ ᱦᱚᱪᱚ ᱫᱟᱲᱮᱭᱟᱠᱚᱣᱟ᱾ ᱢᱮᱱᱠᱷᱟᱱ ᱟᱞᱮ ᱫᱚ ᱥᱮᱛᱟᱜ ᱟᱹᱭᱩᱵ ᱫᱚ ᱯᱟᱨᱜᱟᱱᱟ ᱠᱚ ᱛᱚ ᱟᱨ ᱵᱟᱝᱞᱮ ᱦᱮᱡ ᱫᱟᱲᱮᱭᱟᱜᱼᱟ, ᱚᱱᱠᱟᱱ ᱚᱠᱛᱚ ᱦᱚᱸ ᱵᱟᱹᱱᱩᱜ ᱛᱟᱞᱮᱭᱟ᱾ ᱡᱚᱠᱷᱚᱱ ᱜᱮ ᱟᱛᱳ ᱨᱤᱱᱤᱡ ᱢᱤᱫᱴᱟᱝ ᱢᱟᱹᱡᱷᱤ ᱵᱟᱵᱟ ᱱᱚᱜᱼᱚ ᱱᱚᱝᱠᱟᱱᱟᱜ ᱥᱤᱥᱴᱮᱢ ᱤᱫᱤ ᱠᱟᱛᱮ ᱡᱩᱫᱤ ᱠᱟᱹᱴᱤᱡ ᱮ ᱨᱚᱯᱚᱲ ᱞᱮᱠᱟ ᱡᱩᱫᱤ ᱯᱟᱸᱡᱟ ᱡᱚᱝᱟᱜᱼᱟᱭ ᱯᱟᱨᱜᱟᱱᱟ ᱠᱚ, ᱛᱟᱦᱞᱮ ᱚᱸᱰᱮ ᱩᱱ ᱚᱠᱛᱚ ᱨᱮᱞᱮ ᱦᱮᱡ ᱫᱟᱲᱮᱭᱟᱜᱼᱟ᱾ ᱢᱮᱱᱠᱷᱟᱱ ᱟᱹᱯᱩᱧ, ᱟᱯᱮ ᱡᱮ ᱢᱟᱹᱡᱷᱤ ᱯᱟᱴᱟ ᱨᱮ ᱢᱮᱱᱟᱜ ᱟᱠᱟᱫ ᱯᱮᱭᱟ, ᱟᱵᱚᱱᱟᱝ ᱥᱚᱢᱟᱡᱽ ᱨᱮ ᱥᱮ ᱥᱟᱶᱛᱟ ᱨᱮ ᱡᱟᱦᱟᱸ ᱠᱚ ᱢᱮᱱᱟᱜᱼᱟ, ᱛᱮᱦᱮᱧ ᱵᱤᱦᱟᱹ ᱵᱟᱯᱞᱟ ᱯᱚᱨᱡᱚᱱᱛᱚ ᱡᱟᱦᱟᱸ ᱠᱚ ᱮᱯᱮᱢ ᱪᱟᱯᱟᱞ ᱪᱷᱟᱢᱰᱟ ᱞᱟᱛᱟᱨ ᱨᱮ ᱦᱩᱭᱩᱜᱚᱜᱼᱟ, ᱧᱮᱞ ᱧᱟᱢᱚᱜ ᱠᱟᱱᱟ ᱛᱮᱦᱮᱧ ᱦᱟᱱᱟ ᱯᱩᱨᱵᱚ ᱛᱷᱟᱱᱟ ᱨᱤᱱᱤᱡ ᱢᱤᱫᱴᱟᱝ ᱢᱟᱹᱡᱷᱤ ᱵᱟᱵᱟ ᱥᱟᱶᱛᱮ ᱛᱮᱦᱮᱧ ᱟᱵᱚᱱᱟᱜ ᱱᱚᱣᱟ ᱛᱤᱨᱱᱟ ᱥᱚᱨᱟᱭ ᱯᱤᱲ ᱨᱤᱱᱤᱡ ᱢᱟᱹᱡᱷᱤ ᱵᱟᱵᱟ ᱢᱤᱫᱴᱟᱝ ᱧᱮᱞ ᱠᱟᱛᱮ, ᱧᱮᱯᱮᱞ ᱠᱟᱛᱮ ᱵᱟᱯᱞᱟᱜ ᱠᱤᱱ ᱫᱩᱲᱩᱵ ᱮᱱᱟ᱾ ᱟᱫᱚ ᱧᱮᱞ ᱧᱟᱢ ᱮᱱᱟ ᱡᱟᱦᱟᱸ ᱞᱮᱠᱟ ᱜᱮ ᱤᱛᱩᱫ ᱥᱤᱸᱫᱩᱨ ᱫᱚ ᱫᱟᱹᱲᱩᱣᱟᱹ ᱪᱮᱛᱟᱱ ᱨᱮᱠᱤᱱ ᱠᱚᱨᱟᱣ ᱠᱮᱫᱟ᱾ ᱟᱫᱚ ᱢᱮᱱᱠᱷᱟᱱ ᱡᱚᱠᱷᱚᱱ ᱫᱚᱥᱟᱨ ᱦᱤᱞᱳᱜ ᱪᱷᱟᱢᱰᱟ ᱞᱟᱛᱟᱨ ᱨᱮᱠᱤᱱ ᱫᱩᱲᱩᱵ ᱮᱱᱟ, ᱡᱟᱦᱟᱸ ᱟᱹᱠᱤᱱᱟᱜ ᱫᱮᱱᱟ ᱯᱟᱣᱱᱟ ᱨᱮᱱᱟᱜ ᱠᱟᱛᱷᱟ ᱠᱚᱠᱤᱱ ᱮᱯᱮᱢ ᱪᱟᱯᱟᱞᱟ, ᱟᱫᱚ ᱚᱸᱰᱮ ᱫᱚ ᱱᱟᱯᱟᱭ ᱞᱮᱠᱟᱛᱮ ᱮᱯᱮᱢ ᱪᱟᱯᱟᱞ ᱫᱚᱠᱤᱱ ᱵᱟᱹᱜᱤᱭᱟᱜ ᱛᱮ ᱮᱸᱜᱟᱛᱮ ᱛᱚᱨᱠᱚ ᱠᱤᱱ ᱞᱟᱜᱟᱣ ᱮᱱᱟ᱾ ᱧᱮᱞ ᱧᱟᱢᱚᱜ ᱠᱟᱱᱟ ᱟᱛᱳ ᱴᱚᱞᱟ ᱠᱚᱨᱮ᱾ ᱛᱟᱦᱞᱮ ᱛᱮᱦᱮᱧ ᱡᱮ ᱟᱹᱵᱤᱱ ᱵᱤᱱ ᱛᱚᱨᱠᱚᱜ ᱠᱟᱱᱟ, ᱢᱤᱫᱴᱟᱝ ᱥᱩᱛᱟᱹᱢ ᱛᱮ ᱟᱹᱵᱤᱱ ᱫᱚ ᱵᱟᱹᱵᱤᱱ ᱜᱟᱞᱟᱝ ᱢᱟᱞᱟ ᱟᱠᱟᱱᱟ᱾ ᱚᱛᱷᱚᱪᱚ 2 ᱪᱟᱸᱫᱚ 3 ᱪᱟᱸᱫᱚ ᱞᱟᱦᱟ ᱠᱷᱚᱱ ᱵᱤᱱ ᱧᱮᱯᱮᱞᱚᱜ ᱠᱟᱱᱟ ᱵᱤᱱ, ᱨᱚᱯᱚᱲᱚᱜ ᱠᱟᱱᱟ ᱵᱤᱱ, ᱟᱵᱟᱨ ᱵᱤᱱ ᱵᱷᱮᱜᱟᱨ ᱠᱚᱪᱟᱭᱮᱫ ᱠᱟᱱᱟ᱾ ᱟᱨ ᱱᱟᱣᱟ ᱱᱟᱣᱟ ᱱᱮᱣᱛᱟ ᱯᱮᱲᱟ ᱥᱟᱢᱟᱝ ᱨᱮ ᱟᱫᱚ ᱠᱟᱛᱷᱟ ᱵᱤᱱ ᱨᱟᱯᱟᱪᱟᱜᱚᱜ ᱠᱟᱱᱟ᱾ ᱢᱟᱱᱮ ᱱᱚᱰᱮ ᱛᱤᱱ ᱢᱟᱨᱟᱝ ᱢᱤᱫᱴᱟᱝ ᱟᱵᱚᱱᱟᱜ ᱞᱟᱡᱟᱣ ᱯᱟᱲᱟ ᱞᱮᱠᱟᱱᱟᱜ ᱠᱟᱛᱷᱟ ᱠᱟᱱ ᱫᱚ᱾ ᱛᱟᱦᱞᱮ ᱢᱟᱹᱡᱷᱤ ᱵᱟᱵᱟ, ᱱᱚᱜᱼᱚ ᱱᱚᱰᱮ ᱟᱯᱮ ᱥᱚᱱᱛᱚᱨᱚᱜ ᱛᱟᱵᱚᱱ ᱯᱮ᱾ ᱛᱮᱦᱮᱧ ᱟᱛᱳ ᱴᱚᱞᱟ ᱡᱩᱫᱤ ᱜᱩᱡᱽᱞᱤ ᱯᱚᱨᱡᱚᱱᱛᱚ ᱡᱩᱫᱤ ᱱᱟᱯᱟᱭ ᱫᱚᱦᱚ ᱦᱩᱭᱩᱜᱼᱟ, ᱟᱨ ᱛᱮᱦᱮᱧ ᱚᱱᱟ ᱜᱩᱡᱽᱞᱤ ᱨᱮᱱ ᱜᱤᱫᱽᱨᱟᱹ ᱡᱩᱫᱤ ᱱᱟᱯᱟᱭ ᱞᱮᱠᱟ ᱨᱚᱲ ᱡᱩᱫᱤ ᱛᱮᱭᱟᱨ ᱞᱮᱠᱟᱱ ᱡᱩᱫᱤ ᱰᱟᱦᱟᱨ ᱠᱚ ᱠᱚᱨᱟᱣᱟ, ᱮᱠᱢᱟᱛᱨᱚ ᱤᱧ ᱛᱤᱧ ᱢᱚᱱᱮᱭᱟ, ᱥᱮ ᱟᱹᱞᱤᱧ ᱫᱚᱞᱤᱧ ᱢᱚᱱᱮᱭᱟ, ᱢᱟᱹᱡᱷᱤ ᱵᱟᱵᱟ ᱛᱟᱠᱚ ᱚᱱᱟ ᱰᱟᱦᱟᱨ ᱫᱚᱠᱚ ᱯᱷᱟᱨᱪᱟ ᱫᱟᱲᱮᱭᱟᱜᱼᱟ᱾ ᱟᱨ ᱚᱱᱟ ᱰᱟᱦᱟᱨ ᱡᱩᱫᱤ ᱟᱛᱳ ᱠᱷᱚᱱᱮ ᱯᱷᱟᱨᱪᱟ ᱠᱚᱣᱟ, ᱟᱡ ᱨᱮᱱ ᱜᱤᱫᱽᱨᱟᱹ ᱟᱨ ᱚᱱᱟ ᱱᱟᱯᱟᱭ ᱰᱟᱦᱟᱨ ᱞᱮᱠᱟᱛᱮ ᱟᱨ ᱠᱚ ᱪᱮᱛᱟᱱ ᱥᱮᱫ ᱰᱟᱦᱟᱨ ᱨᱮ ᱪᱟᱞᱟᱣ ᱠᱟᱛᱮ ᱱᱚᱝᱠᱟ ᱠᱚ ᱢᱤᱫ ᱵᱟᱨ ᱠᱟᱛᱷᱟ ᱠᱚ ᱛᱷᱩᱛᱤ ᱫᱟᱲᱮᱭᱟᱜᱼᱟ᱾ ᱡᱟᱭᱦᱳᱠ, ᱟᱹᱰᱤ ᱜᱟᱱ ᱜᱮ ᱠᱟᱛᱷᱟᱧ ᱞᱟᱹᱭ ᱠᱮᱫᱟ᱾ ᱟᱨᱚ ᱫᱚᱥᱟᱨ ᱨᱮᱱ ᱯᱟᱨᱜᱟᱱᱟ ᱛᱟᱠᱚ ᱢᱮᱱᱟᱜ ᱟᱠᱟᱫ ᱠᱚᱣᱟ, ᱥᱮᱴᱮᱨ ᱟᱠᱟᱱ ᱛᱟᱵᱚᱱᱟ ᱠᱚ᱾ ᱤᱧ ᱫᱚ ᱟᱫᱚ ᱱᱚᱣᱟ ᱠᱚ ᱞᱟᱹᱭ ᱠᱟᱛᱮᱫ ᱜᱮ ᱤᱧ ᱨᱮᱱ ᱥᱟᱱᱟᱢ ᱠᱚ ᱟᱨᱚ ᱤᱧ ᱠᱷᱚᱱ ᱢᱟᱨᱟᱝ ᱠᱚ ᱢᱟᱹᱱᱟᱱ ᱡᱚᱦᱟᱨ ᱟᱨ ᱦᱩᱰᱤᱧ ᱠᱚ ᱥᱚᱱᱚᱠ ᱫᱩᱞᱟᱹᱲ ᱮᱢ ᱠᱟᱛᱮᱫ ᱤᱧ ᱫᱚ ᱱᱚᱰᱮ ᱜᱮ ᱠᱷᱟᱴᱚ ᱢᱟᱪᱷᱟᱛᱮ ᱤᱧᱟᱹᱜ ᱠᱟᱛᱷᱟ ᱫᱚ᱾ ᱢᱤᱫ ᱛᱤᱨᱞᱟᱹ ᱟᱭᱳ ᱦᱚᱲ ᱟᱹᱰᱤ ᱫᱟᱢᱟᱱ ᱫᱟᱢᱟᱱ ᱠᱟᱛᱷᱟᱭ ᱢᱮᱱ ᱥᱚᱫᱚᱨ ᱠᱮᱫᱟᱭ᱾ ᱟᱛᱳ ᱨᱮ ᱵᱟᱦᱟ, ᱢᱟᱜ ᱢᱚᱬᱮ, ᱥᱚᱨᱦᱟᱭ ᱵᱚᱸᱜᱟ ᱵᱩᱨᱩ ᱠᱚ ᱵᱟᱵᱚᱱ ᱠᱚᱨᱟᱣᱮᱫ ᱛᱮ ᱪᱷᱟᱹᱛᱤᱠ ᱫᱷᱚᱨᱚᱢ, ᱤᱥᱟᱭ ᱫᱷᱚᱨᱚᱢ ᱛᱮᱠᱚ ᱟᱹᱭᱩᱨᱚᱜ ᱠᱟᱱᱟ ᱥᱮ ᱠᱚᱱᱵᱷᱟᱨᱴᱚᱜ ᱠᱟᱱᱟ ᱠᱚ᱾ ᱚᱱᱟ ᱡᱟᱛᱮ ᱵᱟᱝ ᱦᱩᱭᱩᱜ ᱢᱟ ᱥᱮ ᱡᱟᱹᱛᱤ ᱫᱷᱚᱨᱚᱢ ᱵᱟᱧᱪᱟᱣ ᱞᱟᱹᱜᱤᱫ ᱱᱟᱣᱟ ᱡᱩᱣᱟᱹᱱ ᱯᱟᱹᱴᱷᱩᱣᱟᱹ ᱠᱚᱲᱟ ᱠᱚ ᱞᱟᱦᱟ ᱦᱮᱡ ᱦᱩᱭᱩᱜ ᱛᱟᱵᱚᱱᱟ, ᱢᱟᱹᱡᱷᱤ ᱵᱟᱵᱟ ᱠᱚ ᱥᱚᱠᱨᱤᱭᱚ ᱦᱩᱭᱩᱜ ᱛᱟᱵᱚᱱᱟ᱾ ᱪᱮᱫ ᱮ ᱢᱮᱱᱫᱟᱭ, ᱟᱸᱡᱚᱢ ᱟᱵᱚᱱ᱾ ᱟᱵᱚᱣᱟᱜ ᱥᱚᱢᱟᱡᱽ ᱡᱷᱚᱛᱚ ᱜᱮ ᱪᱟᱵᱟᱜ ᱠᱟᱱ ᱛᱟᱵᱚᱱᱟ, ᱠᱤᱱᱛᱩ ᱟᱵᱚ ᱪᱤᱠᱟᱹᱛᱮ ᱟᱵᱚ ᱥᱚᱢᱟᱡᱽ ᱵᱚᱱ ᱴᱤᱠᱟᱹᱣ ᱫᱟᱨᱟᱢᱟ, ᱚᱱᱟ ᱞᱟᱹᱜᱤᱫ ᱟᱵᱚᱨᱮᱱ ᱠᱚᱲᱟ ᱜᱤᱫᱽᱨᱟᱹ ᱠᱚ ᱵᱟ ᱟᱭᱳ ᱛᱟᱠᱚ ᱠᱟᱹᱴᱤᱡ ᱡᱟᱹᱯᱤᱫ ᱠᱷᱚᱱ ᱮᱵᱷᱮᱱᱚᱜ ᱛᱟᱵᱚᱱ ᱯᱮ᱾ ᱤᱧ ᱫᱚ ᱠᱷᱩᱵ ᱤᱧ ᱠᱩᱥᱤᱭᱟᱜᱼᱟ ᱱᱚᱣᱟ ᱫᱷᱚᱨᱚᱢ ᱵᱷᱟᱜᱮ ᱛᱟᱦᱮᱱ ᱛᱟᱵᱚᱱ ᱞᱟᱹᱜᱤᱫ ᱛᱮ᱾ ᱤᱧ ᱠᱷᱩᱵ ᱤᱧ ᱠᱩᱨᱩᱢᱩᱴᱩ ᱜᱮᱭᱟ, ᱪᱮᱫᱟᱜ ᱤᱧᱤᱡ ᱦᱚᱲ ᱦᱚᱸᱭ ᱛᱟᱦᱮᱸ ᱠᱟᱱᱟ, ᱩᱱᱤ ᱚᱱᱟ ᱡᱟᱭᱜᱟ ᱦᱚᱸᱭ ᱪᱟᱞᱟᱣ ᱞᱮᱱᱟ, ᱚᱱᱟ ᱡᱟᱭᱜᱟ ᱦᱚᱸᱭ ᱫᱟᱬᱟ ᱟᱠᱟᱫᱟ᱾ ᱠᱤᱱᱛᱩ ᱤᱧᱤᱧ ᱞᱟᱹᱭᱫᱟ, ᱟᱵᱚ ᱥᱚᱛᱛᱤ ᱠᱟᱛᱷᱟ ᱜᱤᱧ ᱞᱟᱹᱭᱫᱟ, ᱱᱚᱜᱼᱚᱭ ᱡᱮ ᱱᱟᱥᱮᱱᱟᱜ ᱵᱚᱱ ᱨᱩᱣᱟᱹᱜ ᱠᱟᱱᱟ, ᱟᱵᱚᱣᱟᱜ ᱡᱟᱹᱛᱤ ᱡᱚᱛᱚ ᱵᱚᱱ ᱟᱹᱠᱷᱨᱤᱧᱮᱫ ᱛᱟᱵᱚᱱᱟ, ᱠᱷᱨᱤᱥᱴᱟᱱᱚᱜ ᱠᱟᱱᱟ ᱵᱚᱱ᱾ ᱠᱷᱨᱤᱥᱴᱟᱱ ᱠᱟᱛᱮ ᱜᱮ ᱟᱵᱚ ᱵᱟᱵᱚᱱ ᱡᱩᱢᱤᱫᱼᱟ, ᱟᱵᱚ ᱡᱚᱛᱚ ᱜᱮ ᱚᱱᱟ ᱰᱟᱦᱟᱨ ᱛᱮᱵᱚᱱ ᱪᱟᱞᱟᱜᱼᱟ᱾ ᱠᱤᱱᱛᱩ ᱚᱱᱟ ᱠᱚ ᱵᱟᱫ ᱠᱟᱛᱮ ᱟᱵᱚᱨᱮᱱ ᱵᱚᱸᱜᱟ ᱵᱩᱨᱩ ᱠᱟᱹᱴᱤᱡ ᱵᱚᱱ ᱫᱮᱵᱟ ᱥᱮᱵᱟ ᱠᱚᱣᱟ᱾ ᱡᱮᱢᱚᱱ ᱥᱚᱨᱦᱟᱭ ᱨᱮᱵᱚᱱ ᱵᱚᱸᱜᱟᱜᱼᱟ, ᱯᱩᱨᱱᱤᱢᱟ ᱨᱮᱵᱚᱱ ᱵᱚᱸᱜᱟᱜᱼᱟ, ᱟᱵᱚ ᱡᱷᱚᱛᱚ ᱨᱮᱜᱮ ᱵᱚᱱ ᱵᱚᱸᱜᱟᱜᱼᱟ᱾ ᱱᱚᱜᱼᱚᱭ ᱡᱮ ᱯᱩᱥ ᱵᱚᱸᱜᱟ, ᱟᱸᱜᱷᱟᱲ ᱵᱚᱸᱜᱟ, ᱡᱟᱦᱟᱸ ᱤᱭᱟᱹ ᱨᱮᱜᱮ ᱟᱵᱚ ᱵᱚᱱ ᱵᱚᱸᱜᱟ ᱵᱩᱨᱩᱜ ᱜᱮᱭᱟ᱾ ᱚᱱᱟ ᱠᱚ ᱠᱟᱹᱴᱤᱡ ᱟᱵᱚᱣᱟᱜ ᱥᱟᱱᱛᱟᱲ ᱫᱷᱚᱨᱚᱢ ᱠᱚ ᱚᱱᱟ ᱠᱚᱯᱮ ᱠᱟᱹᱴᱤᱡ ᱯᱮ ᱤᱭᱟᱹ ᱞᱮᱠᱷᱟᱱ ᱵᱷᱟᱜᱮ ᱦᱩᱭ ᱠᱚᱜᱼᱟ᱾ ᱟᱞᱮ ᱛᱮᱦᱮᱧ ᱢᱮᱱᱟᱜ ᱞᱮᱭᱟ, ᱜᱟᱯᱟ ᱞᱮ ᱜᱩᱡᱩᱜᱼᱟ, ᱠᱤᱱᱛᱩ ᱟᱯᱮ ᱨᱮᱱ ᱜᱤᱫᱽᱨᱟᱹ ᱠᱚᱫᱚ ᱠᱚ ᱛᱟᱦᱮᱱ ᱜᱮᱭᱟ᱾ ᱠᱤᱱᱛᱩ ᱚᱱᱟᱜᱮ ᱤᱧ ᱫᱚ ᱵᱮᱥᱤ ᱫᱚᱧ ᱱᱮᱦᱚᱨᱚᱜ ᱠᱟᱱᱟ ᱡᱮ ᱟᱵᱚᱣᱟᱜ ᱫᱷᱚᱨᱚᱢ ᱠᱟᱹᱴᱤᱡ ᱵᱟᱧᱪᱟᱣ ᱫᱚᱦᱚᱭ ᱛᱟᱵᱚᱱ ᱯᱮ᱾ ᱤᱱᱟᱹᱜᱤᱧ ᱞᱟᱹᱭ ᱠᱮᱫᱟ, ᱤᱱᱟᱹᱜᱤᱧ ᱞᱟᱹᱭ ᱥᱚᱫᱚᱨ ᱠᱮᱫᱟ, ᱤᱱᱟᱹ ᱠᱷᱚᱱ ᱟᱫᱚ ᱵᱟᱹᱲᱛᱤ ᱫᱚ ᱟᱫᱚ ᱵᱟᱹᱧ ᱞᱟᱹᱭ ᱜᱚᱢᱠᱮ, ᱱᱚᱣᱟ ᱥᱟᱸᱫᱮᱥ ᱵᱤᱱ ᱵᱟᱲᱟᱭᱟ ᱥᱮ ᱵᱟᱝ? ᱱᱤᱛᱚᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱨᱭᱟ ᱦᱟᱹᱴᱤᱧ ᱛᱮ ᱦᱟᱹᱴᱤᱧ ᱟᱠᱟᱱᱟ᱾ ᱟᱫᱚ ᱱᱩᱠᱩ ᱡᱟᱦᱟᱸ ᱟᱨ ᱢᱤᱫᱴᱟᱝ ᱢᱮᱱᱟᱜ ᱠᱚᱣᱟ, ᱱᱩᱠᱩᱣᱟᱜ ᱥᱚᱸᱜᱮ ᱫᱚ ᱟᱯᱮᱭᱟᱜ ᱡᱟᱦᱟᱸ ᱠᱟᱹᱢᱤ ᱦᱚᱨᱟ, ᱪᱮᱫ ᱛᱚᱯᱷᱟᱛ ᱛᱟᱯᱮ? ᱠᱟᱹᱢᱤ ᱦᱚᱨᱟ ᱫᱚ ᱱᱚᱣᱟ ᱠᱟᱱ ᱛᱟᱞᱮᱭᱟ, ᱟᱞᱮ ᱡᱟᱦᱟᱸ ᱢᱩᱞ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱩᱭᱩᱜ ᱠᱟᱱᱟ ᱫᱤᱥᱚᱢ ᱯᱟᱨᱜᱟᱱᱟ ᱡᱟᱦᱟᱸ ᱨᱟᱢᱪᱚᱸᱫᱽᱨᱚ ᱢᱩᱨᱢᱩ, ᱩᱱᱤᱭᱟᱜ ᱫᱤᱥ ᱦᱩᱫᱤᱥ ᱥᱮ ᱩᱱᱤᱭᱟᱜ ᱟᱹᱭᱩᱨ ᱥᱩᱛᱩᱜ ᱛᱮ ᱡᱟᱦᱟᱸ ᱯᱟᱨᱜᱟᱱᱟ ᱢᱚᱦᱚᱞ ᱪᱟᱞᱟᱜ ᱠᱟᱱᱟ, ᱚᱱᱟ ᱜᱮ ᱦᱩᱭᱩᱜ ᱠᱟᱱᱟ ᱢᱩᱞ ᱯᱟᱨᱜᱟᱱᱟ ᱢᱚᱦᱚᱞ᱾ ᱟᱨ ᱯᱮᱨᱟᱞᱟᱞ ᱡᱟᱦᱟᱸ ᱵᱮᱨᱮᱫ ᱠᱟᱱᱟ, ᱱᱩᱠᱩ ᱫᱚ ᱦᱩᱭᱩᱜ ᱠᱟᱱᱟ ᱠᱚ ᱨᱟᱡᱽᱟᱹᱨᱤ ᱨᱮᱱ ᱦᱩᱛᱤ᱾ ᱱᱩᱠᱩ ᱨᱟᱡᱽᱟᱹᱨᱤ ᱨᱮᱱ ᱦᱩᱛᱤ ᱟᱛᱮᱫ ᱫᱚ ᱯᱟᱨᱜᱟᱱᱟ ᱢᱚᱦᱚᱞ ᱫᱚ ᱵᱟᱝ ᱪᱟᱞᱟᱜᱼᱟ᱾ ᱯᱟᱨᱜᱟᱱᱟ ᱢᱚᱦᱚᱞ ᱪᱟᱞᱟᱣ ᱞᱮᱠᱷᱟᱱ, ᱥᱚᱢᱟᱡᱽ ᱟᱹᱨᱤ ᱪᱟᱞᱟᱣ ᱞᱮᱠᱷᱟᱱ ᱫᱚ ᱨᱟᱡᱽᱟᱹᱨᱤ ᱫᱚ ᱵᱚᱞᱚ ᱞᱮᱱᱠᱷᱟᱱ ᱵᱟᱝ ᱜᱟᱱᱚᱜᱼᱟ᱾ ᱚᱱᱟ ᱛᱮᱜᱮ ᱩᱱᱠᱩ ᱫᱚ ᱟᱞᱮ ᱯᱟᱨᱜᱟᱱᱟ ᱢᱚᱦᱚᱞ ᱠᱷᱚᱱ ᱫᱚᱞᱮ ᱚᱪᱚᱜ ᱦᱟᱛᱟᱲ ᱟᱠᱟᱫ ᱠᱚᱣᱟ᱾ ᱚᱪᱚᱜ ᱦᱟᱛᱟᱲ ᱠᱷᱟᱹᱛᱤᱨ ᱟᱠᱚᱣᱟᱜ ᱯᱷᱟᱭᱫᱟ ᱞᱩᱴᱟᱹᱣ ᱞᱟᱹᱜᱤᱫ ᱛᱮ ᱩᱱᱠᱩ ᱫᱚ ᱟᱞᱟᱫᱟ ᱢᱤᱫᱴᱟᱝ ᱯᱮᱨᱟᱞᱟᱞ ᱥᱚᱝᱜᱚᱴᱷᱚᱱ ᱠᱚ ᱛᱚᱞ ᱠᱟᱣᱱᱟ᱾ ᱚᱱᱟ ᱜᱮᱠᱚ ᱧᱩᱛᱩᱢᱚᱜ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱠᱤᱱᱛᱩ ᱵᱟᱝᱟ ᱜᱚᱢᱠᱮ, ᱱᱚᱣᱟ ᱫᱚ ᱵᱟᱝ᱾ ᱟᱥᱚᱞ ᱫᱚ ᱦᱩᱭᱩᱜ ᱠᱟᱱᱟ ᱢᱩᱞ ᱡᱟᱦᱟᱸ ᱯᱟᱨᱜᱟᱱᱟ ᱢᱚᱦᱚᱞ, ᱱᱚᱣᱟ ᱫᱚ ᱦᱩᱭᱩᱜ ᱠᱟᱱ ᱛᱟᱵᱚᱱᱟ ᱨᱟᱢᱪᱚᱸᱫᱽᱨᱚ ᱢᱩᱨᱢᱩᱣᱟᱜ ᱫᱤᱥᱚᱢ ᱯᱟᱨᱜᱟᱱᱟ, ᱨᱟᱢᱪᱚᱸᱫᱽᱨᱚ ᱢᱩᱨᱢᱩᱣᱟᱜ ᱛᱟᱹᱨᱤ ᱨᱮ ᱡᱟᱦᱟᱸ ᱡᱟᱦᱟᱸ ᱯᱟᱨᱜᱟᱱᱟ ᱢᱚᱦᱚᱞ ᱢᱮᱱᱟᱜᱼᱟ, ᱚᱱᱟᱜᱮ ᱢᱩᱞ ᱯᱟᱨᱜᱟᱱᱟ ᱢᱚᱦᱚᱞ᱾ ᱟᱪᱪᱷᱟ ᱜᱚᱢᱠᱮ, ᱟᱹᱵᱤᱱᱟᱜ ᱩᱯᱨᱩᱢ? ᱟᱹᱞᱤᱧᱟᱜ ᱩᱯᱨᱩᱢ ᱫᱚ, ᱟᱹᱞᱤᱧ ᱫᱚ ᱥᱚᱨᱟᱭᱠᱮᱞᱟ ᱯᱤᱲ ᱯᱟᱨᱜᱟᱱᱟ, ᱧᱩᱛᱩᱢ ᱛᱟᱹᱞᱤᱧ ᱥᱩᱠᱞᱟᱞ ᱠᱤᱥᱠᱩ᱾ ᱟᱹᱰᱤ ᱟᱹᱰᱤ ᱥᱟᱨᱦᱟᱣ᱾ ᱯᱟᱱᱰᱚ ᱢᱩᱞᱩᱠ ᱯᱟᱨᱜᱟᱱᱟ ᱵᱟᱵᱟ ᱪᱮᱫ ᱮ ᱢᱮᱱᱫᱟ, ᱟᱸᱡᱚᱢ ᱟᱵᱚᱱ᱾ ᱵᱤᱯᱩᱞ ᱦᱟᱸᱥᱫᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱱᱰᱚ ᱢᱩᱞᱩᱠ ᱨᱮᱱ ᱯᱟᱨᱜᱟᱱᱟ ᱞᱮᱠᱟᱛᱮᱞᱤᱧ ᱠᱟᱹᱢᱤᱭᱮᱫᱟ᱾ ᱛᱮᱦᱮᱧ ᱫᱚ ᱱᱚᱰᱮ ᱱᱚᱣᱟ ᱥᱚᱨᱟᱭᱛᱤᱱᱱᱟ ᱯᱤᱲ ᱨᱮ ᱱᱚᱰᱮ ᱯᱮ ᱫᱩᱲᱩᱵ ᱞᱮᱱ ᱫᱚ, ᱟᱫᱚ ᱪᱮᱫ ᱪᱮᱫ ᱠᱟᱹᱢᱤ ᱦᱚᱨᱟ ᱯᱮ ᱥᱟᱯᱲᱟᱣ ᱠᱮᱫᱟ? ᱛᱮᱦᱮᱧ ᱯᱟᱱᱰᱚ ᱢᱩᱞᱩᱠ ᱵᱮᱲᱦᱟᱭ ᱡᱟᱦᱟᱸ ᱥᱚᱨᱟᱭᱛᱤᱱᱱᱟ ᱯᱤᱲ ᱢᱮᱱᱟᱜ, ᱥᱚᱨᱟᱭᱛᱤᱱᱱᱟ ᱯᱤᱲ ᱱᱟᱣᱟ ᱠᱟᱨᱛᱮ ᱟᱨᱦᱚᱸ ᱟᱹᱨᱩ ᱯᱷᱮᱨᱟᱣ ᱮᱱᱟ, ᱡᱟᱦᱟᱸ ᱫᱚ ᱯᱤᱲ ᱠᱟᱹᱢᱤᱭᱟᱹ ᱠᱚ ᱠᱟᱹᱴᱤᱡ ᱵᱷᱟᱹᱭᱞᱟᱹ ᱵᱷᱟᱹᱭᱞᱟᱹ ᱠᱚ ᱠᱟᱹᱢᱤᱭᱮᱫ ᱛᱟᱦᱮᱸᱫ, ᱚᱱᱟ ᱠᱷᱟᱹᱛᱤᱨ ᱛᱮ ᱱᱟᱣᱟ ᱛᱮ ᱟᱨᱦᱚᱸ ᱠᱚᱢᱤᱴᱤ ᱵᱮᱨᱮᱫ ᱦᱩᱭᱱᱟ, ᱡᱟᱛᱮ ᱱᱤᱭᱟᱹ ᱯᱤᱲ ᱨᱮ ᱡᱟᱦᱟᱸᱭ ᱠᱟᱹᱢᱤᱭᱟᱹ ᱠᱚ ᱠᱮᱴᱮᱡ ᱥᱟᱺᱦᱤᱡ ᱠᱚ ᱠᱟᱹᱢᱤ ᱢᱟ, ᱚᱱᱟ ᱠᱷᱟᱹᱛᱤᱨ ᱛᱮ ᱟᱨᱦᱚᱸ ᱫᱩᱲᱩᱵ ᱛᱟᱦᱮᱸ ᱠᱟᱱᱟ ᱛᱮᱦᱮᱧ᱾ ᱟᱪᱪᱷᱟ, ᱦᱟᱯᱮᱱ ᱫᱤᱱ ᱨᱮ ᱚᱠᱟ ᱚᱠᱟ ᱠᱟᱹᱢᱤ ᱦᱚᱨᱟ ᱵᱤᱱ ᱥᱟᱵ ᱵᱟᱲᱟ ᱥᱮ ᱵᱩᱡᱷᱟᱹᱣ ᱵᱟᱲᱟ ᱠᱮᱫ ᱠᱚᱣᱟ ᱵᱤᱱ, ᱚᱠᱟ ᱚᱠᱟ ᱠᱟᱹᱢᱤ ᱦᱟᱯᱮᱱ ᱫᱤᱱ ᱨᱮ ᱱᱤᱭᱟᱹ ᱢᱩᱞᱩᱠ ᱨᱮᱱ ᱥᱟᱱᱟᱢ ᱢᱟᱹᱡᱷᱤ ᱠᱚ ᱡᱩᱢᱤᱫᱚᱜ ᱨᱮᱭᱟᱜ ᱠᱟᱛᱷᱟ ᱨᱚᱲᱚᱜ ᱠᱟᱱᱟ᱾ ᱢᱤᱫ ᱥᱩᱛᱟᱹᱢ ᱛᱮᱵᱚᱱ ᱛᱚᱞᱚᱜ ᱢᱟ, ᱢᱤᱫ ᱟᱲᱮ ᱛᱮᱵᱚᱱ ᱛᱟᱲᱟᱢ ᱢᱟ᱾ ᱱᱤᱭᱟᱹ ᱜᱮ ᱥᱟᱱᱟᱢ ᱢᱟᱹᱡᱷᱤ ᱴᱷᱮᱱ ᱞᱟᱹᱭ ᱥᱚᱫᱚᱨ ᱦᱩᱭᱩᱜ ᱠᱟᱱᱟ᱾ ᱟᱵᱚᱣᱟᱜ ᱡᱟᱹᱛᱤ ᱫᱷᱚᱨᱚᱢ ᱡᱟᱛᱮ ᱢᱤᱫ ᱰᱟᱦᱟᱨ ᱛᱮᱵᱚᱱ ᱰᱟᱦᱨᱟᱜ ᱢᱟ, ᱱᱤᱭᱟᱹ ᱠᱚᱜᱮ ᱞᱟᱹᱭ ᱥᱚᱫᱚᱨᱚᱜ ᱠᱟᱱᱟ᱾ ᱟᱹᱰᱤ ᱟᱹᱰᱤ ᱥᱟᱨᱦᱟᱣ᱾ ᱡᱚᱦᱟᱨ᱾ ᱵᱷᱚᱵᱟᱱᱤᱯᱩᱨ ᱨᱮ 30ᱥᱮ ᱥᱮᱯᱴᱮᱢᱵᱚᱨ ᱩᱯᱚᱱᱤᱨᱵᱟᱪᱚᱱ ᱦᱩᱭ ᱠᱟᱱᱟ᱾ ᱟᱨ 3ᱨᱟ ᱚᱠᱴᱳᱵᱚᱨ ᱨᱮ ᱵᱷᱳᱴ ᱞᱮᱠᱷᱟ ᱥᱮ ᱜᱚᱱᱚᱱᱟ, ᱡᱟᱦᱟᱸ ᱫᱚ ᱢᱟᱱᱚᱱᱤᱭᱟ ᱢᱚᱢᱚᱛᱟ ᱵᱚᱱᱫᱳᱯᱟᱫᱽᱫᱷᱟᱭ ᱟᱭᱢᱟ ᱵᱷᱳᱴ ᱧᱟᱢ ᱠᱟᱛᱮ ᱡᱤᱛᱠᱟᱹᱨ ᱟᱠᱟᱱᱟᱭ᱾ 58,835 ᱴᱤ ᱵᱷᱳᱴ ᱵᱮᱥᱤ ᱧᱟᱢ ᱠᱟᱛᱮ ᱡᱤᱛᱠᱟᱹᱨ ᱟᱠᱟᱱᱟᱭ, ᱡᱟᱦᱟᱸ ᱫᱚ ᱨᱮᱠᱚᱨᱰ ᱦᱤᱥᱟᱹᱵ ᱛᱮ ᱛᱤᱸᱜᱩ ᱟᱠᱟᱱᱟ᱾ 2011 ᱥᱟᱞ ᱨᱮᱱᱟᱝ ᱵᱷᱳᱴ ᱠᱷᱚᱱ ᱦᱚᱸ ᱵᱮᱥᱤ, ᱡᱟᱦᱟᱸ ᱫᱚ ᱢᱤᱫ ᱢᱟᱨᱟᱝ ᱨᱮᱠᱚᱨᱰ᱾ ᱥᱟᱱᱛᱟᱲ ᱠᱚᱣᱟᱜ ᱥᱟᱱᱟᱢ ᱠᱷᱚᱵᱚᱨ ᱧᱟᱢ ᱞᱟᱹᱜᱤᱫ ᱫᱤᱱᱟᱹᱢ ᱴᱤᱵᱷᱤ ᱵᱚᱱ ᱥᱟᱵᱥᱠᱨᱟᱭᱤᱵ ᱢᱟ, ᱥᱚᱸᱜᱮ ᱵᱚᱱ ᱛᱟᱦᱮᱱ ᱢᱟ᱾ ᱡᱚᱦᱟᱨ᱾